ᱡᱚᱛᱚ ᱠᱚ ᱟᱨ ᱢᱤᱫ ᱫᱷᱟᱣ ᱤᱧᱟᱹᱜ ᱭᱩᱴᱤᱭᱩᱵ ᱪᱮᱱᱮᱞ ᱵᱮᱥᱨᱟ ᱤᱱᱯᱷᱚᱨᱢᱮᱥᱚᱱ ᱨᱮ ᱫᱩᱞᱟᱹᱲ ᱥᱟᱹᱜᱩᱱ ᱡᱚᱦᱟᱨ᱾ ᱥᱟᱢᱟᱝ ᱨᱮ ᱟᱨ ᱢᱤᱫᱴᱮᱱ ᱤᱱᱯᱷᱚᱨᱢᱮᱴᱤᱵᱷ ᱵᱷᱤᱰᱤᱭᱳ ᱞᱟᱹᱜᱤᱫ ᱛᱮ ᱦᱮᱡ ᱮᱱᱟ᱾ ᱟᱨ ᱛᱮᱦᱮᱧᱟᱜ ᱵᱷᱤᱰᱤᱭᱳ ᱫᱚᱵᱚᱱ ᱜᱟᱞᱢᱟᱨᱟᱜᱼᱟ ᱟᱵᱚᱨᱮᱱ ᱥᱟᱱᱛᱷᱟᱞᱤ ᱤᱱᱰᱟᱥᱴᱨᱤ ᱨᱮ ᱢᱤᱫᱴᱮᱱ ᱨᱚᱠ ᱥᱴᱟᱨ, ᱥᱤᱝᱜᱟᱨ, ᱞᱤᱨᱤᱥᱤᱥᱴ, ᱠᱚᱢᱯᱳᱡᱟᱨ ᱢᱟᱱᱰᱤ ᱵᱟᱵᱚᱫ ᱛᱮ᱾ ᱞᱟᱜᱽᱵᱷᱟᱜᱽ ᱡᱚᱛᱚ ᱦᱚᱲ ᱯᱟᱥᱮᱡ ᱨᱟᱢ ᱢᱟᱱᱰᱤ ᱵᱚᱱ ᱵᱟᱲᱟᱭ ᱜᱮᱭᱟ᱾ ᱨᱟᱢ ᱥᱟᱱᱛᱷᱟᱞᱤ ᱡᱟᱜᱟᱛ ᱨᱮ ᱱᱚᱝᱠᱟᱱ ᱥᱩᱯᱟᱨ ᱥᱴᱟᱨ ᱟᱨ ᱢᱤᱫᱴᱮᱱ ᱱᱚᱝᱠᱟᱱ ᱨᱚᱠ ᱥᱴᱟᱨ ᱥᱤᱝᱜᱟᱨ ᱠᱟᱱᱟᱭ, ᱡᱟᱦᱟᱸᱭ ᱫᱚ ᱟᱭᱢᱟ ᱟᱭᱢᱟ ᱮᱞᱵᱟᱢ ᱨᱮ ᱠᱟᱹᱢᱤ ᱟᱠᱟᱫᱟ ᱟᱨ ᱚᱱᱟ ᱮᱞᱵᱟᱢᱥ ᱨᱮ ᱢᱤᱞᱤᱭᱚᱱ ᱚᱯᱷ ᱵᱷᱤᱭᱩᱥ ᱢᱮᱱᱟᱜᱼᱟ᱾ ᱱᱚᱣᱟ ᱮᱞᱵᱟᱢ ᱠᱮ ᱥᱟᱛᱷ ᱥᱟᱛᱷ ᱩᱱᱤ ᱟᱭᱢᱟ ᱥᱴᱮᱡᱽ ᱨᱮᱦᱚᱸᱭ ᱥᱳ ᱟᱠᱟᱫᱟ᱾ ᱥᱴᱮᱡᱽ ᱯᱟᱨᱯᱷᱚᱨᱢᱤᱝᱥ ᱦᱚᱸ ᱩᱱᱤ ᱡᱚᱵᱚᱨᱡᱚᱥᱛ ᱢᱮᱱᱟᱜ ᱛᱟᱭᱟ ᱟᱨ ᱩᱱᱤ ᱨᱮᱱ ᱯᱷᱮᱱ ᱯᱷᱚᱞᱳᱭᱤᱝ ᱦᱚᱸ ᱟᱭᱢᱟ ᱰᱷᱮᱨ ᱢᱮᱱᱟᱜ ᱠᱚᱣᱟ᱾ ᱚᱠᱟᱨᱮ ᱩᱱᱤ ᱨᱮᱱ ᱯᱷᱮᱱᱥ ᱠᱚ ᱭᱟ ᱟᱵᱚ ᱡᱚᱛᱚ ᱠᱚ ᱥᱟᱱᱛᱷᱟᱞᱤ ᱤᱱᱰᱟᱥᱴᱨᱤ ᱨᱮᱱ ᱦᱚᱲ ᱠᱚ ᱨᱟᱢ ᱢᱟᱱᱰᱤ ᱠᱷᱚᱱ ᱦᱚᱸᱵᱚᱱ ᱟᱥᱚᱜ ᱠᱟᱱᱟ ᱡᱮ ᱢᱮᱱᱛᱮ ᱛᱤᱨᱮ ᱵᱟᱝ ᱛᱟᱺᱜᱤ ᱛᱟᱲᱟᱜ ᱨᱮᱵᱚᱱ ᱛᱟᱦᱮᱱ ᱠᱟᱱᱟ, ᱛᱤᱨᱮ ᱵᱟᱝ ᱩᱱᱤᱭᱟᱜ ᱱᱟᱣᱟᱱᱟᱜ ᱥᱮᱨᱮᱧ ᱦᱤᱡᱩᱜ ᱛᱟᱭ, ᱱᱟᱣᱟ ᱮᱞᱵᱟᱢ ᱦᱤᱡᱩᱜ ᱛᱟᱭ, ᱱᱟᱣᱟ ᱵᱷᱤᱰᱤᱭᱳ ᱦᱤᱡᱩᱜ ᱛᱟᱭ᱾ ᱨᱤᱞᱤᱡᱽ ᱠᱟᱱᱟ ᱢᱤᱫᱴᱮᱱ ᱵᱷᱤᱰᱤᱭᱳ ᱢᱮᱱ ᱠᱮᱭᱟᱢ ᱪᱷᱟᱢᱰᱟ ᱞᱟᱛᱟᱨ ᱨᱮ᱾ ᱱᱚᱣᱟ ᱨᱮᱱ ᱥᱤᱝᱜᱟᱨ ᱫᱚ ᱨᱟᱢ ᱢᱟᱨᱰᱤ ᱠᱟᱱᱟᱭ ᱟᱨ ᱯᱷᱤᱢᱮᱞ ᱥᱤᱝᱜᱟᱨ ᱫᱚ ᱢᱮᱱᱟᱭᱟ ᱟᱥᱟ ᱢᱩᱨᱢᱩ ᱟᱨ ᱞᱤᱨᱤᱥᱤᱥᱴ ᱫᱚ ᱨᱟᱢ ᱢᱟᱱᱰᱤ ᱠᱟᱱ ᱜᱮᱭᱟᱭ ᱟᱨ ᱟᱥᱟ ᱢᱩᱨᱢᱩ, ᱱᱩᱠᱤᱱ ᱫᱚ ᱵᱟᱱᱟᱨ ᱞᱤᱨᱤᱥᱤᱥᱴ ᱠᱟᱱᱟ ᱠᱤᱱ᱾ ᱟᱨ ᱟᱨᱴᱤᱥᱴ ᱫᱚ ᱫᱮᱣᱟ ᱢᱮᱱᱟᱭᱟ ᱱᱚᱣᱟ ᱨᱮ ᱟᱨ ᱢᱟᱫᱷᱩᱨᱤ᱾ ᱦᱤᱡᱩᱜ ᱢᱮᱥᱮ, ᱦᱤᱡᱩᱜ ᱢᱮᱥᱮ, ᱦᱤᱡᱩᱜ ᱢᱮᱥᱮ, ᱥᱟᱸᱜᱟᱛ ᱪᱷᱟᱢᱰᱟ ᱞᱟᱛᱟᱨ ᱨᱮ᱾ ᱟᱨ ᱱᱚᱣᱟ ᱮᱞᱵᱟᱢ ᱨᱮᱱ ᱟᱨᱴᱤᱥᱴ ᱫᱚ ᱠᱟᱱᱟᱭ ᱫᱮᱣᱟ ᱟᱨ ᱢᱟᱫᱷᱩᱨᱤ ᱨᱟᱱᱤ᱾ ᱱᱚᱣᱟ ᱥᱮᱨᱮᱧ ᱨᱮᱱ ᱠᱚᱢᱯᱳᱡᱟᱨ ᱫᱚ ᱨᱟᱢ ᱢᱟᱨᱰᱤ ᱠᱟᱱ ᱜᱮᱭᱟᱭ᱾ ᱟᱨ ᱦᱮᱸ, ᱱᱚᱣᱟ ᱫᱚ ᱵᱚᱱ ᱧᱟᱢᱟ ᱟᱵᱚ ᱫᱚ ᱭᱩᱴᱤᱭᱩᱵ ᱪᱮᱱᱮᱞ ᱪᱷᱳᱴᱩ ᱞᱳᱦᱟᱨ ᱨᱮ ᱵᱚᱱ ᱪᱟᱞᱟᱜᱼᱟ ᱟᱨ ᱵᱚᱱ ᱚᱞᱟ ᱪᱷᱳᱴᱩ ᱞᱳᱦᱟᱨ᱾ ᱛᱚ ᱚᱸᱰᱮ ᱵᱚᱱ ᱡᱚᱛᱚ ᱠᱷᱚᱱ ᱞᱟᱦᱟ ᱨᱮ ᱩᱱᱤᱭᱟᱜ ᱦᱤᱡᱩᱜ ᱛᱟᱭᱟ ᱤᱭᱟᱹ ᱭᱩᱴᱤᱭᱩᱵ ᱪᱮᱱᱮᱞ, ᱚᱱᱟ ᱭᱩᱴᱤᱭᱩᱵ ᱪᱮᱱᱮᱞ ᱨᱮᱵᱚᱱ ᱧᱮᱞ ᱫᱟᱲᱮᱭᱟᱜᱼᱟ ᱪᱷᱳᱴᱩ ᱞᱳᱦᱟᱨ ᱨᱮ ᱱᱚᱣᱟ ᱜᱟᱱᱟ ᱠᱚ ᱟᱲᱟᱜ ᱠᱟᱫᱟ ᱛᱮᱦᱮᱧ ᱜᱮ᱾ ᱟᱯᱮ ᱤᱧᱟᱹᱜ ᱵᱷᱤᱰᱤᱭᱳ ᱠᱮ ᱞᱟᱛᱟᱨ ᱨᱮ ᱪᱟᱞᱟᱜ ᱯᱮ, ᱰᱤᱥᱠᱨᱤᱯᱥᱚᱱ ᱵᱚᱠᱥ ᱨᱮ ᱩᱱᱤ ᱪᱮᱱᱮᱞ ᱨᱮᱱᱟᱜ ᱞᱤᱝᱠ ᱤᱧ ᱮᱢ ᱠᱟᱫᱟ, ᱵᱷᱤᱰᱤᱭᱳ ᱨᱮᱱᱟᱜ ᱞᱤᱝᱠ ᱤᱧ ᱮᱢ ᱠᱟᱫᱟ, ᱚᱱᱟ ᱯᱮ ᱡᱚᱴᱮᱫᱟ ᱛᱚ ᱥᱤᱫᱷᱟᱹ ᱯᱮ ᱪᱟᱞᱟᱜᱼᱟ ᱚᱱᱟ ᱵᱷᱤᱰᱤᱭᱳ ᱨᱮᱜᱮ᱾ ᱢᱟ ᱛᱚᱵᱮ ᱱᱚᱝᱠᱟ ᱜᱮ ᱛᱮᱦᱮᱧ ᱫᱚ ᱟᱨᱦᱚᱸ ᱱᱚᱝᱠᱟ ᱜᱮ ᱤᱱᱯᱷᱚᱨᱢᱮᱴᱤᱵᱷ ᱟᱨ ᱢᱳᱴᱤᱵᱷᱮᱴᱤᱵᱷ ᱵᱷᱤᱰᱤᱭᱳ ᱠᱚ ᱵᱟᱲᱟᱭ ᱞᱟᱹᱜᱤᱫ, ᱧᱟᱢ ᱞᱟᱹᱜᱤᱫ ᱤᱧᱟᱹᱜ ᱪᱮᱱᱮᱞ ᱥᱟᱵᱥᱠᱨᱟᱭᱤᱵ ᱠᱟᱯᱮ ᱵᱮᱥᱨᱟ ᱤᱱᱯᱷᱚᱨᱢᱮᱥᱚᱱ᱾ ᱟᱨᱦᱚᱸ ᱵᱚᱱ ᱧᱟᱯᱟᱢᱚᱜ ᱠᱟᱱᱟ ᱱᱚᱝᱠᱟ ᱜᱮ ᱟᱹᱰᱤ ᱞᱚᱜᱚᱱ ᱫᱚᱥᱨᱟ ᱵᱷᱤᱰᱤᱭᱳ ᱨᱮ᱾ ᱟᱨ ᱛᱮᱦᱮᱧ ᱫᱚ ᱢᱳᱥᱚᱢ ᱴᱷᱤᱠ ᱵᱟᱹᱱᱩᱜᱼᱟ, ᱛᱮᱦᱮᱧ ᱮ ᱫᱟᱜ ᱟᱠᱟᱫᱟᱭ, ᱛᱮᱦᱮᱧ ᱞᱟᱜᱽᱵᱷᱟᱜᱽ ᱢᱳᱥᱚᱢ ᱟᱹᱰᱤ ᱵᱟᱹᱲᱤᱡ ᱢᱮᱱᱟᱜᱼᱟ, ᱚᱱᱟᱛᱮ ᱛᱮᱦᱮᱧᱟᱜ ᱵᱷᱤᱰᱤᱭᱳ ᱠᱳᱣᱟᱞᱤᱴᱤ ᱩᱱᱟᱹᱜ ᱢᱚᱡᱽ ᱵᱟᱝ ᱦᱤᱡᱩᱜᱼᱟ, ᱠᱟᱠᱮ ᱥᱤᱛᱩᱝ ᱢᱚᱡᱽ ᱛᱮ ᱵᱟᱝ ᱛᱩᱫ ᱠᱟᱱᱟ, ᱨᱤᱢᱤᱞ ᱟᱠᱟᱫᱟᱭ᱾ ᱚᱱᱟᱛᱮ ᱟᱯᱮ ᱞᱟᱹᱜᱤᱫ ᱤᱠᱟᱹᱧ ᱠᱷᱚᱡᱚᱜᱼᱟ᱾ ᱡᱚᱛᱚ ᱵᱷᱤᱰᱤᱭᱳ ᱧᱮᱞ ᱯᱮ ᱟᱨ ᱠᱚᱢᱮᱱᱴ ᱵᱚᱠᱥ ᱨᱮ ᱞᱟᱹᱭ ᱯᱮ ᱠᱤ ᱱᱚᱣᱟ ᱵᱷᱤᱰᱤᱭᱳ ᱟᱯᱮ ᱚᱠᱟ ᱞᱮᱠᱟ ᱯᱮ ᱟᱹᱭᱠᱟᱹᱣ ᱠᱮᱫᱟ ᱟᱨ ᱨᱟᱢ ᱢᱟᱨᱰᱤᱭᱟᱜ ᱥᱮᱨᱮᱧ ᱚᱠᱟ ᱞᱮᱠᱟ ᱯᱮ ᱟᱹᱭᱠᱟᱹᱣ ᱮᱫᱟ, ᱠᱚᱢᱮᱱᱴ ᱵᱚᱠᱥ ᱨᱮ ᱡᱟᱹᱨᱩᱲ ᱯᱮ ᱞᱟᱹᱭ ᱛᱟᱵᱚᱱᱟ᱾ ᱢᱟ ᱛᱚᱵᱮ᱾